ᱦᱟᱢ ᱥᱟᱱᱛᱤ, 19/1/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱫᱩᱞᱟᱹᱲ ᱵᱮᱴᱟ, ᱥᱟᱠᱟᱨ ᱦᱚᱲᱢᱚ ᱠᱚ ᱩᱭᱦᱟᱹᱨ ᱠᱚᱨᱟᱣ ᱜᱮ ᱵᱷᱩᱛ ᱜᱚᱨᱚᱵᱤᱭᱟᱹ ᱵᱮᱱᱟᱣ ᱠᱟᱱᱟ᱾ ᱥᱟᱠᱟᱨ ᱦᱚᱲᱢᱚ ᱠᱚ ᱩᱭᱦᱟᱹᱨ ᱠᱚᱨᱟᱣ ᱜᱮ ᱵᱷᱩᱛ ᱜᱚᱨᱚᱵᱤᱭᱟᱹ ᱵᱮᱱᱟᱣ ᱠᱟᱱᱟ᱾ ᱪᱮᱫᱟᱜ ᱥᱮ ᱦᱚᱲᱢᱚ ᱫᱚ ᱢᱚᱬᱮ ᱵᱷᱩᱛᱟᱜ ᱜᱮ ᱠᱟᱱᱟ᱾ ᱟᱢ ᱫᱚ ᱡᱤᱣᱤ ᱜᱚᱨᱚᱵᱤᱭᱟᱹ ᱵᱮᱱᱟᱣᱜ ᱢᱮ, ᱵᱤᱱ ᱦᱚᱲᱢᱚ ᱵᱟᱵᱟ ᱜᱮ ᱩᱭᱦᱟᱹᱨᱮᱢ᱾ ᱟᱢ ᱫᱚ ᱡᱤᱣᱤ ᱜᱚᱨᱚᱵᱤᱭᱟᱹ ᱵᱮᱱᱟᱣᱜ ᱢᱮ, ᱵᱤᱱ ᱦᱚᱲᱢᱚ ᱵᱟᱵᱟ ᱜᱮ ᱩᱭᱦᱟᱹᱨᱮᱢ᱾ ᱫᱩᱞᱟᱹᱲ ᱵᱮᱴᱟ, ᱥᱟᱠᱟᱨ ᱦᱚᱲᱢᱚ ᱠᱚ ᱩᱭᱦᱟᱹᱨ ᱠᱚᱨᱟᱣ ᱜᱮ ᱵᱷᱩᱛ ᱜᱚᱨᱚᱵᱤᱭᱟᱹ ᱵᱮᱱᱟᱣ ᱠᱟᱱᱟ᱾ ᱪᱮᱫᱟᱜ ᱥᱮ ᱦᱚᱲᱢᱚ ᱫᱚ ᱢᱚᱬᱮ ᱵᱷᱩᱛᱟᱜ ᱜᱮ ᱠᱟᱱᱟ᱾ ᱟᱢ ᱫᱚ ᱡᱤᱣᱤ ᱜᱚᱨᱚᱵᱤᱭᱟᱹ ᱵᱮᱱᱟᱣᱜ ᱢᱮ, ᱵᱤᱱ ᱦᱚᱲᱢᱚ ᱵᱟᱵᱟ ᱜᱮ ᱩᱭᱦᱟᱹᱨᱮᱢ᱾ ᱠᱩᱠᱞᱤ, ᱡᱷᱚᱛᱚ ᱠᱷᱚᱱᱟᱜ ᱥᱚᱨᱮᱥ ᱠᱟᱹᱢᱤ ᱚᱠᱟᱴᱟᱜ ᱠᱟᱱᱟ, ᱡᱟᱦᱟᱸ ᱫᱚ ᱵᱟᱵᱟ ᱜᱮᱭ ᱠᱚᱨᱟᱣᱟ? ᱡᱷᱚᱛᱚ ᱠᱷᱚᱱᱟᱜ ᱥᱚᱨᱮᱥ ᱠᱟᱹᱢᱤ ᱚᱠᱟᱴᱟᱜ ᱠᱟᱱᱟ, ᱡᱟᱦᱟᱸ ᱫᱚ ᱵᱟᱵᱟ ᱜᱮᱭ ᱠᱚᱨᱟᱣᱟ? ᱛᱮᱞᱟ, ᱜᱚᱴᱟ ᱥᱤᱨᱡᱚᱱ ᱨᱮᱱᱟᱜ ᱜᱮ ᱵᱟᱹᱲᱤᱡ ᱟᱠᱟᱱ ᱠᱚ ᱥᱚᱨᱮᱥᱟᱱ ᱡᱚᱛᱷᱟᱛ ᱥᱩᱠᱷᱤ ᱵᱮᱱᱟᱣ ᱠᱟᱜ, ᱱᱚᱣᱟ ᱜᱮ ᱠᱟᱱᱟ ᱡᱷᱚᱛᱚ ᱠᱷᱚᱱᱟᱜ ᱥᱚᱨᱮᱥᱟᱱ ᱠᱟᱹᱢᱤ, ᱡᱟᱦᱟᱸ ᱫᱚ ᱵᱟᱵᱟ ᱜᱮᱭ ᱠᱚᱨᱟᱣᱟ᱾ ᱱᱚᱣᱟ ᱩᱥᱩᱞ ᱠᱟᱹᱢᱤ ᱜᱮ ᱠᱚᱨᱟᱣ ᱨᱮᱱᱟᱜ ᱩᱱᱩᱭᱦᱟᱹᱨ ᱦᱚᱸ ᱟᱹᱰᱤ ᱩᱥᱩᱞ ᱠᱷᱚᱱ ᱦᱚᱸ ᱩᱥᱩᱞ ᱜᱮ ᱵᱮᱱᱟᱣ ᱟᱠᱟᱱᱟᱭ᱾ ᱧᱩᱛᱩᱢ ᱛᱟᱭ ᱢᱟᱨᱟᱝ ᱵᱩᱨᱩ᱾ ᱫᱚᱥᱟᱨ ᱠᱩᱠᱞᱤ, ᱚᱠᱟ ᱵᱟᱨᱭᱟ ᱠᱟᱛᱷᱟ ᱨᱮ ᱜᱚᱴᱟ ᱰᱨᱟᱢᱟ ᱨᱮᱱᱟᱜ ᱨᱟᱡᱽ ᱦᱮᱡ ᱜᱚᱫᱚᱜᱼᱟ? ᱛᱮᱞᱟ, ᱢᱟᱱᱟᱣ ᱵᱟᱛᱟᱣ ᱟᱹᱱᱤᱡ ᱟᱨ ᱫᱤᱦᱨᱤ, ᱯᱩᱡᱽᱡᱚ ᱟᱨ ᱯᱩᱡᱟᱨᱤ᱾ ᱡᱚᱠᱷᱮᱡ ᱜᱮ ᱟᱢ ᱯᱩᱡᱽᱡᱚ ᱠᱟᱱᱟᱢ, ᱩᱱᱜᱮ ᱯᱩᱨᱟᱹ ᱥᱟᱹᱛᱟᱱ ᱠᱟᱱᱟᱢ᱾ ᱟᱨᱦᱚᱸ ᱛᱟᱞᱟᱭᱤᱡ ᱦᱩᱰᱤᱧᱤᱡ ᱮᱢ ᱵᱮᱱᱟᱣᱜᱼᱟ᱾ ᱢᱟᱭᱟ ᱜᱮ ᱢᱟᱱᱟᱣ ᱵᱟᱛᱟᱣ ᱟᱹᱱᱤᱡ ᱠᱷᱚᱱ ᱫᱤᱦᱨᱤ ᱵᱮᱱᱟᱣ ᱢᱮᱭᱟᱭ᱾ ᱥᱮᱨᱮᱧ ᱢᱮᱱᱟᱜᱼᱟ, ᱡᱤᱣᱤ ᱚᱲᱟᱜ ᱨᱮ ᱡᱤᱣᱤ ᱵᱟᱹᱛᱤ ᱰᱤᱜᱽ ᱰᱤᱜᱽ᱾ ᱡᱤᱣᱤ ᱚᱲᱟᱜ ᱨᱮ ᱡᱤᱣᱤ ᱵᱟᱹᱛᱤ ᱰᱤᱜᱽ ᱰᱤᱜᱽ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱱᱤᱡᱮ ᱜᱮ ᱵᱤᱱᱜᱟᱨ ᱡᱤᱣᱤ ᱟᱹᱭᱠᱟᱹᱜ ᱢᱮ, ᱵᱤᱱᱜᱟᱨ ᱵᱟᱵᱟ ᱜᱮ ᱩᱭᱦᱟᱹᱨᱮᱢ, ᱡᱟᱦᱟᱸᱭ ᱜᱮ ᱦᱚᱲᱢᱚᱣᱟᱱ ᱠᱚᱫᱚ ᱵᱟᱝ ᱜᱮ ᱟᱞᱚᱢ ᱩᱭᱦᱟᱹᱨ ᱠᱚᱣᱟ᱾ ᱜᱚᱡ ᱠᱚᱜ ᱟᱹᱱᱤᱡ ᱵᱮᱱᱟᱜ ᱢᱮ, ᱢᱟᱨᱮ ᱠᱟᱛᱷᱟ ᱠᱚ ᱵᱩᱫᱽᱫᱷᱤ ᱠᱷᱚᱱᱟᱜ ᱦᱤᱲᱤᱧ ᱠᱟᱜ ᱢᱮ᱾ ᱫᱚᱥᱟᱨ, ᱵᱟᱵᱟᱦᱟᱜ ᱱᱚᱣᱟ ᱵᱮᱱᱟᱣ ᱟᱠᱟᱫ ᱮ ᱡᱤᱣᱤ ᱡᱳᱜᱽᱜᱚ ᱨᱮ ᱯᱩᱨᱟᱹᱴᱟᱜ ᱜᱮ ᱥᱳᱯᱳᱨᱚᱫ ᱠᱚᱜ ᱢᱮ᱾ ᱪᱷᱤᱭᱟᱱ ᱠᱚ ᱵᱟᱝ ᱮᱲᱮ ᱫᱷᱚᱨᱚᱢ ᱨᱮ ᱩᱪᱟᱹᱲ ᱞᱟᱹᱜᱤᱫ ᱛᱮ ᱥᱮᱵᱟ ᱡᱟᱹᱨᱩᱲ ᱠᱚᱨᱟᱣ ᱟᱢᱟᱜ ᱞᱟᱹᱠᱛᱤ ᱠᱟᱱᱟ᱾ ᱛᱷᱩᱢ, ᱫᱤᱱᱟᱹᱢ ᱨᱮᱱᱟᱜ ᱟᱹᱨᱤ ᱠᱚ ᱛᱚᱞ ᱩᱨᱤᱡ ᱟᱨ ᱵᱟᱵᱟ ᱥᱟᱶ ᱛᱟᱞᱟᱛᱮ ᱡᱷᱚᱛᱚ ᱠᱟᱹᱢᱤ ᱜᱮ ᱥᱟᱹᱦᱤ ᱠᱚᱨᱟᱣ ᱟᱹᱱᱤᱡ, ᱡᱮᱜᱮᱛ ᱠᱚᱞᱭᱟᱱ ᱟᱹᱱᱤᱡ ᱵᱷᱟᱹᱵᱤᱜ ᱢᱮ᱾ ᱫᱩᱱᱤᱭᱟᱹ ᱨᱮ ᱡᱟᱦᱟᱸᱭ ᱠᱚ ᱢᱟᱨᱟᱝ ᱦᱚᱲ ᱟᱠᱟᱱᱟ, ᱩᱱᱠᱩ ᱠᱚᱣᱟᱜ ᱫᱤᱱᱟᱹᱢ ᱟᱹᱨᱤ ᱥᱮᱴ ᱛᱟᱦᱮᱱ ᱛᱟᱠᱚᱣᱟ᱾ ᱡᱟᱦᱟᱱᱟᱜ ᱜᱮ ᱠᱟᱹᱢᱤ ᱩᱱᱜᱮ ᱦᱩᱭᱩᱜᱼᱟ ᱥᱟᱹᱦᱤ, ᱡᱚᱠᱷᱮᱡ ᱟᱹᱨᱤ ᱠᱚ ᱛᱚᱞ ᱛᱟᱦᱮᱱᱟ᱾ ᱡᱟᱦᱟᱱᱟᱜ ᱜᱮ ᱠᱟᱹᱢᱤ ᱩᱱᱜᱮ ᱦᱩᱭᱩᱜᱼᱟ ᱥᱟᱹᱦᱤ, ᱡᱚᱠᱷᱮᱡ ᱟᱹᱨᱤ ᱠᱚ ᱛᱚᱞ ᱛᱟᱦᱮᱱᱟ᱾ ᱥᱮᱴᱤᱝ ᱠᱷᱚᱱᱟᱜ ᱜᱮ ᱚᱠᱛᱚ ᱠᱚ, ᱮᱱᱟᱨᱡᱤ ᱠᱚ ᱡᱷᱚᱛᱚ ᱜᱮ ᱵᱟᱧᱪᱟᱜᱼᱟ᱾ ᱢᱤᱫ ᱦᱚᱲ 10 ᱜᱚᱴᱟᱝ ᱠᱟᱹᱢᱤ ᱠᱟᱹᱢᱤ ᱫᱟᱲᱮᱭᱟᱜᱼᱟ᱾ ᱛᱚ ᱟᱯᱮ ᱡᱮᱜᱮᱛ ᱠᱚᱞᱭᱟᱱᱠᱟᱨᱤ ᱫᱟᱭᱤᱛᱛᱚ ᱜᱚᱜ ᱟᱱ ᱡᱤᱣᱤ ᱠᱟᱱᱟ ᱯᱮ᱾ ᱡᱷᱚᱛᱚ ᱠᱟᱹᱢᱤ ᱨᱮᱜᱮ ᱡᱤᱛᱠᱟᱹᱨᱚᱜ ᱞᱟᱹᱜᱤᱫ ᱟᱹᱨᱤ ᱠᱚ ᱛᱚᱞ ᱡᱩᱛ ᱠᱟᱜ ᱯᱮ ᱟᱨ ᱵᱟᱵᱟ ᱥᱟᱶ ᱛᱚᱲᱮ ᱞᱮᱠᱟ ᱞᱟᱴᱷᱟ ᱨᱮ ᱛᱟᱦᱮᱱ ᱯᱮ᱾ ᱦᱟᱡᱟᱨ ᱛᱤ ᱟᱹᱱᱤᱡ ᱵᱟᱵᱟ ᱟᱯᱮ ᱥᱟᱶ ᱢᱮᱱᱟᱭᱟ, ᱛᱚ ᱢᱤᱫᱴᱟᱝ ᱠᱟᱹᱢᱤ ᱵᱚᱫᱚᱞ ᱛᱮ 1000 ᱜᱚᱴᱟᱝ ᱠᱟᱹᱢᱤ ᱮᱠᱩᱨᱮᱴ ᱠᱚᱨᱟᱣ ᱫᱟᱲᱮᱭᱟᱜᱼᱟ ᱯᱮ᱾ ᱦᱤᱛᱞᱟᱹᱭ ᱡᱷᱚᱛᱚ ᱡᱤᱣᱤ ᱪᱮᱛᱟᱱ ᱨᱮᱜᱮ ᱥᱩᱫᱽᱫᱷᱚ ᱩᱱᱩᱭᱦᱟᱹᱨ ᱠᱚᱨᱟᱣ ᱜᱮ ᱛᱷᱩᱢ ᱫᱟᱱ ᱟᱹᱱᱤᱡ ᱵᱮᱱᱟᱣ ᱠᱟᱱᱟ᱾ ᱡᱷᱚᱛᱚ ᱡᱤᱣᱤ ᱪᱮᱛᱟᱱ ᱨᱮᱜᱮ ᱥᱩᱫᱽᱫᱷᱚ ᱩᱭᱦᱟᱹᱨ ᱠᱚᱨᱟᱣ ᱜᱮ ᱛᱷᱩᱢ ᱫᱟᱱ ᱟᱹᱱᱤᱡ ᱵᱮᱱᱟᱣ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾